ᱥᱟᱱᱟᱢ ᱠᱚ ᱡᱚᱦᱟᱨ᱾ ᱠᱷᱮᱨᱣᱟᱞ ᱴᱤᱵᱷᱤ ᱠᱷᱚᱱ ᱤᱧ ᱟᱠᱟᱥ ᱦᱮᱢᱵᱨᱚᱢ᱾ All Santal Student Union Assam 12ᱛᱚᱢ ᱵᱟᱨᱠᱷᱤᱠ union conference ᱱᱚᱰᱮ ᱦᱩᱭᱩᱜ ᱠᱟᱱᱟ, ᱩᱫᱟᱞᱜᱩᱲᱤ ᱢᱚᱱᱯᱩᱨ ᱢᱤᱱᱤ ᱥᱴᱮᱰᱤᱭᱟᱢ ᱨᱮ᱾ ᱱᱚᱣᱟ ᱥᱚᱵᱷᱟ ᱨᱮ ᱦᱮᱡ ᱠᱟᱱ ᱟᱵᱚ ᱯᱮᱲᱟ ᱠᱚ ᱡᱚᱛᱚ ᱠᱚᱜᱮ ᱟᱛᱟᱝ ᱫᱟᱨᱟᱢ᱾ ᱚᱱᱟ ᱵᱤᱥᱚᱭ ᱛᱮ ᱢᱤᱫ ᱵᱟᱨ ᱜᱟᱞᱢᱟᱨᱟᱣ ᱦᱩᱭᱩᱜ ᱛᱟᱵᱚᱱᱟ᱾ ᱵᱚᱭᱦᱟ, ᱟᱵᱮᱱ ᱚᱠᱟ ᱠᱷᱚᱱ ᱦᱮᱡ ᱠᱟᱱᱟ ᱵᱮᱱ ᱟᱨ ᱟᱵᱮᱱᱟᱜ ᱩᱯᱨᱩᱢ ᱛᱟᱵᱮᱱ? নমস্কাৰ, মই ডিব্ৰুগড় জিলা সদৌ চাওতাল ছাত্ৰ সন্থাৰ অন্তৰ্গত ডিব্ৰুগড় জিলা সমিতিৰ তৰফৰ পৰা মই দ্বাদশ বাৰ্ষিক কেন্দ্ৰীয় সন্মিলনখনিত মই প্ৰতিনিধি অংশগ্ৰহণ কৰিছোঁ। ডিব্ৰুগড় জিলাৰ পৰা আহি উপস্থিত হৈছোঁ মই। ठीक है, आप यहाँ आके कैसा लग रहा है कॉन्फ्रेंस में, और आपका गांव से कितने आदमी आए हैं? तो हम लोग का डिस्ट्रिक्ट से लगभग 15-20 आए हैं। फ़िलहाल अभी और आ रहे हैं। हम लोग को यहाँ आके बहुत ही अच्छा लग रहा है, क्योंकि हमारा पूरे आसाम के सारे डिस्ट्रिक्ट एसयू का मेंबर को मिलने के लिए एक मौका मिला है। सबके साथ कोई अपने साथ जान पहचान बढ़ाने का एक मौका मिला है। साथ ही सबको एक साथ देख के हम लोगों को बहुत ही अच्छा, हम लोग को प्राउड फील हो रहा है, क्योंकि हमारा संताल का जो यूनिटी है, इसके ज़रिए हम सारे आसाम को एक मैसेज देना चाहेंगे। हमारा संताल जो पूर्वजों ने हमको सिखाया है, वीर सिद्धू कान्हू हो, तिलका मांझी हो, उसके द्वारा जो यूनिटी है, फिलहाल वर्तमान समय में भी बरकरार है, वो हमको इसके द्वारा मैसेज दे सकते हैं, यूनिटी के द्वारा। ठीक है, आपका गांव के बारे में कुछ बोलने के लिए आपके पास है। मेरा गांव, मेरा डिस्ट्रिक्ट डिब्रूगढ़ है। मेरा गांव का नाम लाहुआल है। तो असम का एक बहुत ही फेमस डिस्ट्रिक्ट डिब्रूगढ़। डिब्रूगढ़ के असम मेडिकल कॉलेज और यूनिवर्सिटी हमारा, उसके लेके हम प्राउड फील करते हैं और ब्रह्मपुत्र, साथ ही डिब्रूगढ़ डिस्ट्रिक्ट के किनार, ब्रह्मपुत्र के किनार में ही डिब्रूगढ़ डिस्ट्रिक्ट है। सो अपने डिब्रूगढ़ डिस्ट्रिक्ट के लेकर हम बहुत ही अपने आप को प्राउड फील करते हैं। ठीक है, और कुछ बोलने के लिए? ᱡᱚᱭ ᱭᱮᱥᱩ, ᱡᱚᱭ ᱥᱟᱶᱛᱟᱞ᱾ ᱛᱚᱵᱮ ᱟᱵᱚ ᱟᱸᱡᱚᱢ ᱠᱮᱫᱟ ᱵᱚᱱ ᱟᱵᱚᱨᱮᱱ ᱢᱚᱦᱟᱥᱚᱭ ᱡᱚᱱᱴᱟ ᱟᱨ ᱱᱚᱣᱟ ᱠᱚᱱᱯᱷᱟᱨᱮᱱᱥ ᱵᱤᱥᱚᱭ ᱛᱮ᱾ ᱟᱵᱚᱨᱮᱱ ᱱᱚᱛᱮ ᱵᱟᱭᱰᱳ ᱢᱤᱫᱴᱮᱱ ᱢᱮᱱᱟᱭᱟ, ᱟᱵᱚᱨᱮᱱ ᱫᱤᱫᱤ, ᱩᱱᱤ ᱥᱟᱶᱛᱮ ᱢᱤᱫ ᱵᱟᱨ ᱜᱟᱞᱢᱟᱨᱟᱣ ᱦᱩᱭᱩᱜ ᱛᱟᱵᱚᱱᱟ᱾ ᱫᱤᱫᱤ, ᱟᱵᱮᱱᱟᱜ ᱧᱩᱛᱩᱢ ᱢᱮᱱ ᱵᱮᱱ᱾ নমস্কাৰ, মোৰ নাম মিছ মৃদুলা হেমব্ৰম। হেৰি, ডিষ্ট্ৰিক্ট ডিব্ৰুগড়। আপুনি ইয়াত আহি এই কনফাৰেন্সত কেনেকুৱা লাগিছে? আৰু ইয়াত বহুত বহুত মানুহ আহিছে বহুত দূৰৰ দূৰৰ পৰা। আপুনি সিহঁতৰ লগত চিনাকি পৰিচয় হ'ব বিচাৰেনে নাই? ইয়াত আহিতো ভালেই লাগিছে, যিহেতু বহুতে লগ পোৱা গৈছে, বহুত দূৰৰ দূৰৰে আহিছে। তো, যিহেতু এইটো হোৱাৰ কাৰণে খুবেই ভালেই লাগিছে। আৰু বৰ বেছি নকওঁ, ইমানে কৈ মোৰ বক্তব্য সামৰণি মাৰিছোঁ। ᱟᱹᱰᱤ ᱱᱟᱯᱟᱭ, ᱡᱚᱦᱟᱨ᱾ ᱡᱚᱦᱟᱨ᱾ ᱟᱵᱚᱨᱮᱱ ᱵᱟᱭᱰᱳ ᱢᱮᱱᱟᱭᱟ, ᱵᱟᱭᱰᱳ ᱥᱟᱶᱛᱮ ᱢᱤᱫ ᱵᱟᱨ ᱜᱟᱞᱢᱟᱨᱟᱣ ᱱᱚᱣᱟ ᱠᱚᱱᱯᱷᱟᱨᱮᱱᱥ ᱨᱮ ᱞᱟᱹᱜᱤᱫ ᱛᱮ ᱱᱮᱦᱚᱨ ᱠᱚᱨᱟᱣ ᱦᱩᱭᱩᱜ ᱠᱟᱱᱟ᱾ ᱵᱟᱭᱰᱳ, ᱟᱵᱮᱱᱟᱜ ᱩᱯᱨᱩᱢ ᱢᱮᱱ ᱵᱮᱱ᱾ आप हिंदी से बोलिए तो अच्छा होगा, हम समझ ठीक है, हिंदी से बोलिए, कुछ प्रॉब्लम नहीं होगा। मैं असम तिनसुकिया डिस्ट्रिक्ट से आई हूँ। नाम मेरा संध्या सोरेन। फिर असम तो तिनसुकिया डिस्ट्रिक्ट। सो ᱴᱷᱤᱠ ᱜᱮᱭᱟ, ᱟᱵᱚᱨᱮᱱ ᱢᱤᱥᱨᱟ ᱥᱮ ᱫᱤᱫᱤ ᱛᱟᱵᱚᱱ ᱞᱟᱡᱟᱜ ᱠᱟᱱᱟᱭ᱾ ᱟᱨ ᱢᱤᱫᱴᱮᱱ ᱢᱮᱱᱟᱭᱟ, ᱩᱱᱤ ᱥᱟᱶᱛᱮ ᱜᱟᱞᱢᱟᱨᱟᱣ ᱟᱵᱚᱱ ᱱᱟᱦᱟᱜ᱾ ᱟᱵᱮᱱᱟᱜ ᱧᱩᱛᱩᱢ ᱪᱮᱫ ᱠᱟᱱᱟ ᱛᱟᱵᱮᱱᱟ? ᱟᱹᱞᱤᱧᱟᱜ ᱧᱩᱛᱩᱢ ᱫᱚ, ᱡᱚᱦᱟᱨ ᱜᱮ᱾ ᱟᱹᱞᱤᱧᱟᱜ ᱧᱩᱛᱩᱢ ᱫᱚ ᱢᱤᱥ ᱯᱟᱨᱵᱚᱛᱤ ᱦᱟᱸᱥᱫᱟ᱾ ᱟᱨᱚ ᱟᱹᱞᱤᱧ ᱫᱚ ᱰᱤᱵᱽᱨᱩᱜᱚᱲ ᱠᱷᱚᱱᱟᱜ ᱜᱮ ᱦᱮᱡ ᱠᱟᱱᱟᱞᱮ, ᱟᱨᱚ ᱟᱞᱮ ᱦᱚᱸ ᱡᱚᱛᱚ ᱜᱮ᱾ ᱟᱨᱚ ᱵᱚᱦᱩᱛ ᱥᱟᱺᱜᱤᱧ ᱠᱷᱚᱱᱟᱜ ᱦᱮᱡ ᱠᱟᱱᱟᱞᱮ, ᱟᱨᱚ ᱵᱮᱥ ᱦᱚᱸ ᱵᱩᱡᱷᱟᱹᱜ ᱠᱟᱱᱟ, ᱦᱮᱡ ᱠᱟᱛᱮ ᱦᱚᱸ ᱟᱹᱰᱤ ᱵᱮᱥ ᱜᱮ ᱵᱩᱡᱷᱟᱹᱜ ᱠᱟᱱᱟ ᱟᱞᱮ ᱠᱚᱦᱚᱸ ᱱᱚᱰᱮ᱾ ᱟᱨᱚ ᱡᱚᱛᱚ ᱦᱚᱲ ᱥᱟᱺᱜᱤᱧ ᱥᱟᱺᱜᱤᱧ ᱨᱤᱱᱤᱡ ᱠᱚ, ᱡᱚᱛᱚ ᱜᱮ ᱥᱟᱺᱜᱤᱧ ᱥᱟᱺᱜᱤᱧ ᱨᱤᱱᱤᱡ ᱠᱚ ᱦᱮᱡ ᱠᱟᱱᱟ ᱠᱚ, ᱟᱨᱚ ᱟᱠᱚ ᱥᱟᱞᱟᱜ ᱦᱚᱸ ᱨᱚᱲ ᱵᱟᱲᱟ ᱜᱟᱞᱢᱟᱨᱟᱣ ᱠᱟᱛᱮ ᱟᱨᱚ ᱡᱚᱛᱚ ᱜᱮ ᱵᱮᱥ ᱜᱮ ᱵᱩᱡᱷᱟᱹᱜ ᱠᱟᱱᱟ ᱟᱞᱮ ᱠᱚᱦᱚᱸ᱾ ᱟᱨ ᱱᱚᱰᱮ ᱦᱮᱡ ᱠᱟᱛᱮ ᱟᱵᱮᱱ ᱱᱚᱰᱮ ᱵᱚᱦᱩᱛ ᱞᱮᱠᱟ ᱯᱟᱹᱧᱪᱤ ᱥᱮ ᱰᱮᱸᱜᱟ ᱦᱮᱡ ᱠᱟᱱᱟ, ᱚᱱᱟ ᱞᱮᱭᱞᱟᱢᱚᱱᱤ ᱧᱮᱞ ᱠᱮᱫᱟ ᱵᱮᱱ ᱥᱮ ᱵᱟᱝ? ᱧᱮᱞ ᱫᱚ ᱧᱮᱞ ᱠᱮᱫᱟᱞᱮ ᱜᱮ, ᱟᱨᱚ ᱯᱟᱹᱧᱪᱤ ᱠᱚᱫᱚ ᱦᱟᱛᱟᱣ ᱦᱚᱸ ᱦᱟᱛᱟᱣ ᱠᱮᱫᱟᱞᱮ, ᱟᱨᱚ ᱧᱮᱞ ᱦᱚᱸ ᱠᱮᱫᱟᱞᱮ, ᱟᱨᱚ ᱡᱚᱛᱚ ᱜᱮ ᱵᱮᱥ ᱵᱩᱡᱷᱟᱹᱣ ᱮᱱᱟ ᱱᱚᱱᱛᱮ᱾ ᱟᱨ ᱵᱚᱦᱩᱛ ᱰᱷᱮᱨ ᱦᱚᱸ ᱟᱨᱚ ᱱᱚᱝᱠᱟ ᱫᱩᱲᱩᱵ ᱠᱟᱫᱟ ᱠᱚ ᱫᱚᱠᱟᱱ ᱥᱚᱠᱟᱱ ᱠᱚ, ᱟᱨᱚ ᱡᱚᱛᱚ ᱜᱮ ᱟᱹᱠᱷᱨᱤᱧ ᱵᱟᱲᱟᱭ ᱫᱟᱠᱚ, ᱟᱨᱚ ᱡᱚᱛᱚᱱᱟᱜ ᱜᱮ ᱥᱟᱱᱛᱟᱲ ᱨᱮᱱᱟᱜ ᱪᱮᱫ ᱪᱮᱫ ᱠᱚ ᱢᱮᱱᱟᱜᱼᱟ, ᱪᱮᱫ ᱪᱮᱫ ᱠᱚ ᱤᱭᱟᱹᱭ ᱜᱮᱭᱟ ᱠᱚ, ᱢᱟᱱᱮ ᱡᱚᱛᱚ ᱵᱟᱯᱞᱟ ᱥᱟᱯᱞᱟ ᱨᱮ ᱡᱚᱛᱚ ᱨᱤᱛᱤ ᱨᱮᱣᱟᱡᱽ ᱨᱮ ᱞᱟᱜᱟᱜ ᱜᱮᱭᱟ, ᱢᱟᱱᱮ ᱚᱱᱟ ᱠᱚ ᱡᱚᱛᱚ ᱢᱟᱱᱮ ᱫᱚᱦᱚ ᱠᱟᱫᱟ ᱠᱚ, ᱟᱨᱚ ᱚᱱᱟ ᱠᱚᱜᱮ ᱧᱮᱞ ᱡᱚᱝ ᱦᱚᱸ ᱵᱚᱦᱩᱛ ᱟᱹᱰᱤ ᱜᱮ ᱵᱮᱥ ᱵᱩᱡᱷᱟᱹᱜ ᱠᱟᱱᱟ᱾ ᱟᱨᱚ ᱟᱪᱪᱷᱟ, ᱵᱟᱲᱟᱭ ᱠᱷᱚᱡᱚᱜ ᱠᱟᱱᱟᱞᱤᱧ, ᱟᱵᱮᱱ ᱟᱹᱛᱩ ᱠᱷᱚᱡ ᱯᱨᱟᱭ ᱦᱚᱲ ᱠᱚ ᱥᱟᱱᱛᱟᱲ ᱛᱮ ᱵᱟᱠᱚ ᱵᱟᱲᱟᱭ ᱫᱟᱵᱮᱱ, ᱟᱵᱮᱱ ᱪᱮᱫ ᱞᱮᱠᱟᱛᱮ ᱵᱟᱲᱟᱭ ᱠᱟᱫᱟ ᱵᱮᱱ ᱟᱨᱚ ᱟᱵᱮᱱᱟᱜ ᱩᱯᱨᱩᱢ ᱥᱟᱱᱛᱟᱲ ᱛᱮ ᱦᱩᱭᱩᱜ ᱠᱟᱱ ᱛᱟᱵᱮᱱᱟ? ᱟᱞᱮ ᱟᱹᱛᱩ ᱢᱟᱱᱮ ᱡᱚᱛᱚ ᱦᱚᱲ ᱵᱟᱝ ᱵᱟᱲᱟᱭ ᱠᱮᱫᱟ ᱠᱚ, ᱵᱟᱝ ᱵᱟᱲᱟᱭ ᱜᱮᱭᱟ ᱠᱚ, ᱢᱟᱱᱮ ᱟᱨᱚ ᱟᱞᱮ ᱫᱚ ᱢᱟᱱᱮ ᱡᱚᱛᱚ ᱦᱚᱲ ᱟᱞᱮ ᱟᱹᱛᱩ ᱨᱮ ᱡᱚᱛᱚ ᱥᱟᱱᱛᱟᱲ ᱜᱮ ᱢᱮᱱᱟᱜ ᱠᱚᱣᱟ ᱛᱚ, ᱛᱚ ᱟᱞᱮ ᱥᱟᱱᱛᱟᱲ ᱜᱮ ᱵᱟᱲᱟᱭ ᱜᱮᱭᱟᱞᱮ, ᱡᱮ ᱠᱟᱹᱴᱤᱡ ᱠᱷᱚᱱᱟᱜ ᱜᱮ ᱟᱞᱮ ᱢᱟᱱᱮ ᱥᱟᱱᱛᱟᱲ ᱜᱮ ᱥᱤᱠᱷᱟᱹᱣ ᱠᱟᱱᱟᱞᱮ, ᱟᱨᱚ ᱠᱟᱹᱴᱤᱡ ᱠᱷᱚᱱᱟᱜ ᱜᱮ ᱥᱤᱠᱷᱟᱹᱣ ᱠᱟᱛᱮ ᱜᱮ ᱦᱮᱡ ᱠᱟᱱᱟᱞᱮ, ᱟᱭᱳ ᱵᱟᱵᱟ ᱠᱚ ᱥᱤᱠᱷᱟᱹᱣ ᱠᱟᱜ ᱞᱮ, ᱟᱭᱳ ᱵᱟᱵᱟ ᱠᱚ ᱵᱟᱲᱟᱭ ᱜᱮᱭᱟ ᱠᱚ, ᱛᱚ ᱟᱞᱮ ᱦᱚᱸ ᱥᱟᱱᱛᱟᱲ ᱜᱮ ᱵᱟᱲᱟᱭ ᱜᱮᱭᱟᱞᱮ᱾ ᱟᱨᱚ ᱱᱚᱣᱟ ᱠᱚᱱᱯᱷᱟᱨᱮᱱᱥ ᱨᱮ ᱰᱩᱜᱩᱨ ᱰᱩᱜᱩᱨ ᱮᱱᱮᱡ ᱥᱮᱨᱮᱧᱚᱜ ᱠᱟᱱᱟ ᱠᱚ, ᱟᱵᱮᱱ ᱱᱚᱣᱟ ᱠᱚᱱᱯᱷᱟᱨᱮᱱᱥ ᱨᱮ ᱮᱱᱮᱡ ᱥᱟᱱᱟ ᱵᱮᱱ ᱠᱟᱱᱟ ᱥᱮ ᱵᱟᱝ? ᱮᱱᱮᱡ ᱫᱚ ᱥᱟᱱᱟ ᱠᱟᱱᱟ, ᱮᱱᱮᱡ ᱛᱚ ᱞᱟᱜᱮ ᱜᱮ, ᱟᱨᱚ ᱱᱤᱛᱚᱜ ᱦᱮᱡ ᱠᱟᱱᱟᱞᱮ ᱤᱱᱟᱹᱜ ᱥᱟᱺᱜᱤᱧ ᱠᱷᱚᱡ, ᱛᱚ ᱟᱹᱰᱤ ᱵᱮᱥ ᱜᱮ ᱵᱩᱡᱷᱟᱹᱜ ᱠᱟᱱᱟ, ᱛᱚ ᱱᱤᱛᱚᱜ ᱮᱱᱮᱡ ᱛᱚ ᱞᱟᱜᱮ ᱜᱮ᱾ ᱟᱨᱚ ᱟᱯᱮ ᱟᱹᱛᱩ ᱠᱷᱚᱡ ᱮᱱᱮᱡ ᱫᱚᱞ ᱚᱱᱠᱟ ᱯᱟᱨᱴᱤ ᱢᱮᱱᱟᱜ ᱛᱟᱯᱮᱭᱟ ᱥᱮ ᱵᱟᱝ? ᱫᱚᱞ ᱫᱚ ᱚᱱᱠᱟ ᱦᱚᱲ ᱜᱮ ᱵᱟᱝ ᱦᱮᱡ ᱠᱟᱱᱟ ᱠᱚ, ᱢᱟᱱᱮ ᱦᱚᱲ ᱵᱮᱥᱤ ᱵᱟᱝ ᱦᱮᱡ ᱠᱟᱱᱟ ᱠᱚ, ᱛᱚ ᱚᱱᱠᱟ ᱮᱱᱮᱡ ᱫᱚᱞ ᱫᱚ ᱵᱟᱹᱪᱩᱜᱼᱟ ᱢᱟᱱᱮ ᱟᱞᱮ ᱟᱹᱛᱩ ᱠᱷᱚᱱᱟᱜ ᱟᱨᱚ᱾ ᱴᱷᱤᱠ ᱜᱮᱭᱟ, ᱟᱹᱰᱤ ᱢᱚᱡᱽ, ᱡᱚᱦᱟᱨ᱾